ᱠᱚᱨᱮ ᱫᱚ ᱢᱮᱱᱟᱜ ᱠᱚᱣᱟ ᱥᱮ ᱵᱟᱝᱟ? ᱪᱮᱫᱟᱜ ᱮᱱᱟᱝ ᱠᱷᱚᱱᱤᱧ ᱩᱭᱩᱝ ᱵᱟᱲᱟᱭᱮᱫᱼᱟ, ᱚᱠᱚᱭ ᱦᱚᱸᱭᱟ ᱵᱟᱹᱧ ᱧᱮᱞ ᱧᱟᱢᱮᱫ ᱠᱚᱫᱚ᱾ ᱦᱟᱯᱮ, ᱱᱚᱣᱟ ᱪᱷᱟᱴᱠᱟ ᱠᱷᱚᱱ ᱜᱮ ᱠᱟᱹᱴᱤᱡ ᱤᱧ ᱦᱚᱦᱚᱣᱟᱠᱚᱣᱟ, ᱡᱩᱫᱤ ᱠᱚ ᱛᱟᱦᱮᱸ ᱠᱚᱜᱼᱟ ᱛᱚᱵᱮ ᱠᱚ ᱚᱰᱚᱠ ᱦᱤᱡᱩᱜᱼᱟ᱾ ᱦᱟᱯᱮᱧ ᱦᱚᱦᱚ ᱞᱮᱜᱮ ᱛᱚᱵᱮ᱾ ᱮ ᱦᱤᱞᱤ! ᱥᱩᱱᱤᱛᱟ ᱦᱤᱞᱤ! ᱮ ᱥᱩᱱᱤᱛᱟ ᱦᱤᱞᱤ! ᱚᱠᱚᱭ? ᱵᱚᱠᱟ ᱥᱮ? ᱦᱤᱞᱤ, ᱥᱩᱱᱤᱛᱟ ᱦᱤᱞᱤᱢ ᱚᱰᱚᱠ ᱩᱛᱟᱹᱨᱮᱱ ᱜᱮᱭᱟ ᱵᱟ? ᱟᱫᱚᱢ ᱦᱚᱦᱚᱭᱮᱜᱼᱟ ᱩᱱᱟᱹᱜ ᱜᱟᱨᱡᱟ ᱜᱟᱨᱡᱤ ᱵᱟᱹᱧ ᱟᱸᱡᱚᱢ ᱛᱮᱦᱚᱸ᱾ ᱟᱫᱚ ᱦᱤᱞᱤ, ᱮᱱᱟᱝ ᱠᱷᱚᱱᱤᱧ ᱩᱭᱩᱝ ᱵᱟᱲᱟᱭᱮᱜᱼᱟ ᱩᱭᱩᱝ ᱫᱚ, ᱟᱫᱚ ᱵᱟᱹᱧ ᱧᱮᱞ ᱧᱟᱢᱮᱫ ᱯᱮᱭᱟ ᱚᱠᱚᱭ ᱦᱚᱸ, ᱵᱩᱡᱷᱟᱹᱣ ᱥᱮ? ᱟᱫᱚ ᱚᱱᱟ ᱠᱷᱟᱹᱛᱤᱨ ᱦᱚᱦᱚ ᱩᱛᱟᱹᱨ ᱠᱮᱜᱼᱟᱹᱧ᱾ ᱦᱳᱭ, ᱚᱱᱟ ᱚᱲᱟᱜ ᱠᱚᱨᱮ ᱠᱟᱹᱢᱤ ᱠᱚ ᱛᱟᱦᱮᱸ ᱠᱟᱱᱟ ᱥᱮ, ᱵᱟᱹᱧ ᱟᱸᱡᱚᱢᱮᱫ ᱛᱟᱦᱮᱸ ᱚᱱᱟᱛᱮ᱾ ᱟᱫᱚ ᱥᱩᱱᱤᱛᱟ ᱦᱤᱞᱤ, ᱤᱧ ᱫᱟᱫᱟ ᱢᱟ ᱵᱟᱹᱧ ᱧᱮᱞ ᱧᱟᱢᱮ ᱠᱟᱱ ᱫᱚ᱾ ᱟᱢ ᱫᱟᱫᱟ ᱫᱚ ᱦᱟᱴᱮ ᱪᱟᱞᱟᱣ ᱟᱠᱟᱱᱟ᱾ ᱳ, ᱦᱟᱴ ᱵᱟ? ᱦᱳᱭ᱾ ᱛᱮᱦᱮᱧ ᱢᱟ ᱟᱵᱚ ᱥᱩᱨ ᱦᱟᱴ ᱫᱚ ᱵᱟ? ᱦᱳᱭ᱾ ᱟᱪᱪᱷᱟ, ᱛᱤᱱ ᱨᱮ ᱥᱮᱱ ᱟᱠᱟᱱᱟ? ᱱᱚᱜᱼᱚᱭ ᱱᱤᱛᱚᱜ ᱜᱮ ᱪᱟᱞᱟᱣ ᱟᱠᱟᱱᱟ᱾ ᱱᱤᱛ ᱜᱮ? 2 ᱜᱷᱚᱱᱴᱟ ᱜᱟᱱ ᱯᱚᱨᱮ ᱨᱩᱣᱟᱹᱲ ᱦᱤᱡᱩᱜᱼᱟ᱾ ᱟᱹᱭᱩᱵ ᱜᱚᱫᱚᱜᱼᱟ ᱪᱮᱫ ᱪᱚ᱾ ᱟᱹᱭᱩᱵ ᱜᱚᱫᱚᱜᱼᱟᱭ? 2 ᱜᱷᱚᱱᱴᱟ ᱞᱟᱜᱟᱜᱼᱟ ᱟᱫᱚ ᱨᱩᱣᱟᱹᱲ ᱵᱟᱠᱷᱨᱟ? ᱱᱚᱜᱼᱚᱭ ᱱᱤᱛ ᱜᱮ ᱪᱟᱞᱟᱣ ᱟᱠᱟᱱᱟ ᱯᱟᱨᱮ᱾ ᱟᱹᱰᱤ ᱵᱮᱥ ᱠᱟᱛᱷᱟ᱾ ᱟᱫᱚ ᱦᱤᱞᱤ, ᱪᱮᱫ ᱤᱧ ᱞᱟᱹᱭᱮᱜᱼᱟ, ᱤᱧ ᱫᱚ ᱦᱚᱨ ᱛᱮ ᱪᱟᱞᱟᱜ ᱦᱚᱲ, ᱵᱩᱡᱷᱟᱹᱣ ᱥᱮ? ᱟᱪᱪᱷᱟ᱾ ᱟᱫᱚ ᱟᱪᱪᱷᱟ ᱵᱚᱠᱟ, ᱟᱢ ᱢᱟ ᱛᱤᱥ ᱦᱚᱸ ᱵᱟᱢ ᱦᱮᱡ ᱵᱟᱲᱟᱜᱼᱟ ᱛᱚ ᱟᱞᱮ ᱚᱲᱟᱜ ᱢᱟ᱾ ᱚᱱᱟ ᱦᱤᱞᱤ, ᱪᱮᱫ ᱠᱟᱛᱷᱟ ᱵᱤᱱ ᱞᱟᱹᱭᱮᱜᱼᱟ, ᱚᱱᱟ ᱠᱟᱛᱷᱟ ᱜᱤᱧ ᱞᱟᱹᱭ ᱞᱟᱹᱜᱤᱫᱼᱟ, ᱵᱩᱡᱷᱟᱹᱣ? ᱚ ᱦᱚ᱾ ᱟᱫᱚ ᱦᱤᱞᱤ, ᱤᱧ ᱠᱟᱹᱴᱤᱡ ᱦᱟᱺᱰᱤ ᱧᱩ ᱥᱟᱱᱟ ᱠᱤᱫᱤᱧᱟ᱾ ᱟᱫᱚᱧ ᱵᱟᱲᱟᱭᱟ ᱟᱯᱮ ᱴᱷᱮᱡ ᱢᱟ ᱦᱟᱺᱰᱤ ᱫᱤᱱ ᱦᱤᱞᱳᱜ ᱜᱮ ᱵᱚᱰᱚᱡ ᱦᱟᱺᱰᱤ ᱧᱟᱢᱚᱜ ᱜᱮᱭᱟ᱾ ᱟᱫᱚ 5 ᱴᱟᱠᱟ ᱜᱟᱱ ᱨᱮᱱᱟᱜ ᱤᱧ ᱧᱩ ᱠᱮᱭᱟ ᱦᱩᱱᱟᱹᱝ᱾ ᱟᱫᱚ ᱢᱮᱱᱟᱜ ᱠᱷᱟᱱ ᱫᱚ ᱟᱹᱜᱩᱣᱟᱹᱧ ᱢᱮ᱾ ᱦᱟᱺᱰᱤᱢ ᱧᱩᱭᱟ? ᱦᱳᱭ᱾ ᱦᱟᱺᱰᱤ ᱫᱚ ᱪᱟᱵᱟ ᱟᱠᱟᱱᱟ ᱥᱮᱛᱟᱜ ᱨᱮ᱾ ᱪᱟᱵᱟ? ᱦᱳᱭ ᱯᱟᱨᱟ᱾ ᱯᱩᱨᱟᱹ ᱪᱟᱵᱟ? ᱯᱩᱨᱟᱹ ᱪᱟᱵᱟ ᱟᱠᱟᱱᱟ, ᱥᱤᱴᱷᱟᱹ ᱪᱟᱵᱟ ᱟᱠᱟᱱᱟ ᱡᱚᱛᱚ᱾ ᱩᱞᱤ ᱫᱟᱜ ᱠᱚᱧ ᱩᱫ ᱜᱚᱫ ᱚᱱᱟ ᱥᱤᱴᱷᱟᱹ ᱛᱮᱫ ᱠᱚ ᱥᱤᱢ ᱠᱚ ᱯᱟᱨᱮᱧ ᱮᱢ ᱦᱩᱭᱟᱫ ᱠᱚᱜᱮᱭᱟ᱾ ᱢᱟᱱᱮ ᱧᱩ ᱥᱟᱱᱟ ᱞᱤᱫᱤᱧᱟ, ᱩᱞᱤ ᱫᱟᱜ ᱠᱚᱧ ᱩᱫᱮᱫ ᱛᱟᱦᱮᱸᱜᱼᱟ᱾ ᱚᱱᱟ ᱥᱤᱴᱷᱟᱹ ᱠᱟᱛᱷᱟ ᱞᱟᱹᱭ ᱠᱮᱫ ᱠᱷᱟᱱ ᱤᱧ ᱢᱟ ᱠᱷᱟᱹᱞᱤ ᱚᱠᱟ ᱞᱮᱠᱟ ᱪᱚᱝ ᱤᱧ ᱵᱩᱡᱷᱟᱹᱣ ᱠᱮᱫᱟ᱾ ᱴᱷᱤᱠ ᱜᱮᱭᱟ ᱦᱤᱞᱤ, ᱵᱮᱨᱮᱞ ᱫᱟᱜ ᱧᱟᱢᱚᱜᱼᱟ, ᱵᱮᱨᱮᱞ ᱫᱟᱜ? ᱵᱮᱨᱮᱞ ᱫᱟᱜ ᱫᱚ ᱠᱩᱸᱭ ᱛᱟᱞᱮ ᱱᱚᱜᱼᱚᱭ ᱚᱲᱟᱜ ᱨᱮᱜᱮ ᱵᱟᱭ ᱧᱟᱢᱚᱜ ᱠᱟᱱᱟ᱾ ᱟᱫᱚ ᱵᱮᱨᱮᱞ ᱫᱟᱜ ᱜᱮ ᱠᱟᱹᱴᱤᱡ ᱛᱚᱵᱮ ᱟᱹᱜᱩᱭ ᱢᱮ, ᱤᱱᱟᱹ ᱨᱮᱦᱚᱸ ᱠᱟᱹᱴᱤᱡ ᱤᱧ ᱧᱩᱭᱟ᱾ ᱦᱳᱭ, ᱛᱚᱵᱮᱧ ᱟᱹᱜᱩᱣᱟᱢ ᱠᱟᱱᱟ᱾ ᱦᱳᱭ, ᱦᱳᱭ᱾ ᱦᱤᱞᱤ ᱧᱮᱞᱛᱮ ᱢᱟᱱᱮ ᱤᱧᱟᱹᱜ ᱢᱚᱱᱮ ᱵᱟᱭ ᱵᱩᱡᱷᱟᱹᱣᱮᱜᱼᱟ, ᱢᱟᱱᱮ ᱵᱟᱨ ᱵᱟᱨ ᱵᱟᱨᱚᱢᱵᱟᱨ ᱦᱮᱡ ᱥᱟᱱᱟᱧ ᱠᱟᱱᱟ ᱥᱩᱱᱤᱛᱟ ᱦᱤᱞᱤ ᱛᱟᱠᱚ ᱚᱲᱟᱜ᱾ ᱪᱮᱫᱟᱜ ᱪᱮ ᱢᱟᱱᱮ ᱱᱩᱱᱟᱹᱜ ᱪᱮᱦᱨᱟᱭ ᱤᱧ ᱦᱤᱞᱤ, ᱠᱷᱟᱹᱞᱤ ᱥᱟᱨᱟ ᱜᱷᱟᱹᱲᱤ ᱜᱮ ᱱᱚᱰᱮ ᱜᱮ ᱛᱟᱦᱮᱸ ᱥᱟᱱᱟᱧ ᱠᱟᱱᱟ᱾ ᱦᱟᱯᱮ ᱫᱟᱜ ᱟᱹᱜᱩ ᱠᱟᱛᱮ ᱦᱮᱡ ᱞᱮᱱ ᱜᱮ, ᱵᱟᱨ ᱯᱮ ᱯᱚᱫᱤᱧ ᱨᱚᱯᱚᱲ ᱧᱚᱜ ᱜᱮᱭᱟ, ᱟᱹᱰᱤ ᱢᱚᱡᱟ ᱵᱩᱡᱷᱟᱹᱜ ᱠᱟᱱᱟ᱾ ᱱᱮ᱾ ᱟᱹᱜᱩ ᱠᱮᱜᱼᱟᱢ ᱦᱤᱞᱤ? ᱦᱳᱭ᱾ ᱦᱤᱞᱤ, ᱵᱮᱨᱮᱞ ᱫᱟᱜ ᱥᱮ ᱞᱚᱞᱚ ᱫᱟᱜ? ᱵᱮᱨᱮᱞ ᱫᱟᱜ ᱠᱟᱱᱟ, ᱵᱟᱠᱷᱟᱱ ᱫᱚ ᱟᱞᱟᱝ ᱠᱚ ᱞᱚᱜ ᱛᱟᱢᱟ᱾ ᱦᱳᱭ, ᱦᱳᱭ, ᱦᱳᱭ᱾ ᱧᱩ ᱜᱚᱫᱮᱜ ᱤᱧ᱾ ᱦᱳᱭ, ᱦᱳᱭ᱾ ᱦᱤᱞᱤ, ᱚᱱᱮ ᱚᱱᱠᱟ ᱢᱟᱱᱮ ᱫᱟᱜ ᱧᱩ ᱡᱚᱠᱷᱚᱱ ᱮᱢ ᱠᱚᱭᱚᱜ ᱛᱷᱤᱨᱤᱧ ᱠᱷᱟᱱ ᱜᱮ ᱞᱟᱡᱟᱣ ᱜᱤᱧ ᱵᱩᱡᱷᱟᱹᱣᱟ᱾ ᱟᱫᱚ ᱯᱟᱪᱮ ᱫᱟᱜ ᱠᱚ ᱚᱠᱟ ᱠᱚᱨᱮᱢ ᱦᱤᱨᱤᱡ ᱡᱚᱝᱟᱜ ᱠᱷᱟᱱᱤᱧ ᱡᱚᱫ ᱜᱚᱫ ᱢᱮᱭᱟ᱾ ᱚᱱᱟ ᱡᱚᱫ ᱠᱟᱛᱷᱟ ᱠᱚᱢ ᱞᱟᱹᱭ ᱠᱷᱟᱱ ᱢᱟ ᱦᱤᱞᱤ ᱛᱟᱹᱦᱩ ᱞᱟᱡᱟᱣ ᱤᱧ ᱵᱩᱡᱷᱟᱹᱣᱟ᱾ ᱟᱞᱚᱢ ᱞᱟᱡᱟᱜᱼᱟ ᱥᱮ ᱟᱢ ᱵᱚᱠᱟ ᱫᱚ᱾ ᱟᱫᱚ ᱢᱟᱱᱮ ᱤᱧ ᱞᱟᱡᱟᱣ ᱠᱷᱟᱹᱛᱤᱨ ᱚᱱᱟ ᱢᱤᱫ ᱜᱤᱞᱟᱹᱥ ᱫᱟᱜ ᱦᱚᱸ ᱪᱟ ᱞᱮᱠᱟᱧ ᱧᱩᱭᱟ᱾ ᱚ ᱦᱚ, ᱩᱱᱟᱹᱜ ᱡᱳᱨ ᱞᱟᱡᱟᱣ ᱮᱢ ᱵᱩᱡᱷᱟᱹᱣᱟ? ᱩᱱᱟᱹᱜ ᱤᱧ ᱞᱟᱡᱟᱣ ᱤᱧ ᱵᱩᱡᱷᱟᱹᱣᱟ᱾ ᱦᱟᱯᱮ ᱢᱤᱫ ᱰᱚᱜ ᱨᱤᱧ ᱠᱚᱨᱟᱣ ᱞᱮᱜᱮ᱾ ᱟᱢ ᱦᱤᱞᱤ ᱫᱟᱹᱭ ᱠᱟᱹᱱᱟᱹᱧ, ᱚᱱᱠᱟ ᱫᱚ ᱪᱮᱫ ᱮᱢ ᱞᱟᱡᱟᱜ ᱠᱟᱱᱟ? ᱢᱟ ᱦᱤᱞᱤ, ᱱᱚᱣᱟ ᱫᱚ ᱚᱱᱛᱮ ᱨᱮ ᱫᱚᱦᱚ ᱦᱚᱴᱚ ᱠᱟᱜ ᱢᱮ, ᱵᱟᱠᱷᱟᱡ ᱟᱨᱦᱚᱸ ᱛᱤ ᱠᱷᱚᱱ ᱧᱩᱨᱩᱜᱼᱟ, ᱨᱟᱹᱯᱩᱫ ᱮᱢᱟᱱᱚᱜᱼᱟ᱾ ᱦᱳᱭ, ᱢᱟᱧ ᱫᱚᱦᱚ ᱦᱚᱴᱚ ᱠᱟᱜ ᱠᱟᱱᱟ᱾ ᱮ ᱦᱤᱞᱤ, ᱫᱚᱦᱚ ᱦᱚᱴᱚ ᱠᱟᱜ ᱛᱮ ᱞᱚᱜᱚᱱ ᱫᱷᱟᱨᱟ ᱦᱤᱡᱩᱜ ᱢᱮᱥᱮ, ᱠᱟᱹᱴᱤᱡ ᱨᱚᱯᱚᱲ ᱢᱮᱱᱟᱜᱼᱟ, ᱵᱟᱨ ᱯᱮ ᱯᱚᱫ ᱠᱟᱛᱷᱟ᱾ ᱪᱮᱫ ᱨᱚᱯᱚᱲ? ᱦᱤᱞᱤ, ᱨᱚᱯᱚᱲ ᱫᱚ ᱪᱮᱫ ᱤᱧ ᱞᱟᱹᱭᱟ, ᱢᱟᱱᱮ ᱟᱹᱰᱤ ᱢᱟᱨᱟᱝ ᱨᱚᱯᱚᱲ ᱜᱮ ᱵᱩᱡᱷᱟᱹᱣ ᱦᱤᱞᱤ᱾ ᱟᱪᱪᱷᱟ᱾ ᱢᱟᱨᱟᱝ ᱨᱚᱯᱚᱲ ᱜᱮ ᱦᱮᱱᱟᱜᱼᱟ, ᱢᱟᱱᱮ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ᱾ ᱵᱮᱥ ᱠᱟᱛᱷᱟ ᱜᱮ᱾ ᱢᱮᱱᱠᱷᱟᱱ ᱫᱤᱞ ᱜᱮ ᱵᱟᱹᱧ ᱫᱤᱞᱮᱜᱼᱟ᱾ ᱪᱮᱫ ᱠᱟᱛᱷᱟ ᱚᱱᱠᱟᱱᱟᱜ? ᱦᱤᱞᱤ, ᱪᱮᱫ ᱤᱧ ᱞᱟᱹᱭᱟ, ᱢᱟᱱᱮ ᱤᱧᱟᱹᱜ ᱢᱮᱫ ᱨᱮ, ᱢᱟᱱᱮ, ᱟᱢ ᱟᱹᱰᱤ ᱪᱮᱦᱨᱟ ᱜᱤᱧ ᱧᱮᱞ ᱢᱮᱭᱟ᱾ ᱪᱮᱦᱨᱟ ᱜᱮ? ᱞᱟᱡᱟᱣ ᱜᱚᱫᱚᱜ ᱠᱟᱱᱟᱢ ᱥᱮ? ᱟᱫᱚ ᱚᱱᱠᱟ ᱜᱮᱢ ᱞᱟᱹᱭᱮᱫ ᱫᱚ ᱟᱢ᱾ ᱟᱹᱰᱤ ᱪᱚᱨᱚᱠᱤᱧ ᱧᱮᱞ ᱢᱮᱭᱟ᱾ ᱠᱟᱛᱷᱟ ᱫᱚ ᱦᱩᱭᱩᱜ ᱠᱟᱱᱟ, ᱟᱹᱰᱤ ᱪᱚᱨᱚᱠᱤᱧ ᱧᱮᱞ ᱢᱮᱭᱟ᱾ ᱵᱟᱝ, ᱟᱢ ᱦᱚᱸ ᱚᱱᱠᱟᱢ ᱞᱟᱹᱭᱮᱫᱼᱟ, ᱵᱚᱠᱟ᱾ ᱞᱟᱡᱟᱣ ᱦᱚᱪᱚᱧ ᱠᱟᱱᱟ᱾ ᱵᱚᱠᱟ, ᱵᱚᱠᱟ ᱜᱮ ᱪᱮᱫ ᱮᱢ ᱵᱷᱟᱹᱵᱤ ᱠᱟᱱᱟ ᱦᱤᱞᱤ, ᱢᱮᱱᱠᱷᱟᱱ ᱵᱟᱹᱧ ᱵᱚᱠᱟ᱾ ᱢᱟᱱᱮ ᱚᱠᱚᱭ ᱪᱚᱨᱚᱠᱟᱭ, ᱚᱠᱚᱭ ᱵᱟᱭ ᱪᱚᱨᱚᱠᱟᱭ, ᱚᱱᱟ ᱠᱚᱫᱚᱧ ᱴᱷᱤᱠᱟᱹ ᱫᱟᱲᱮᱭᱟᱜ ᱜᱮᱭᱟ᱾ ᱠᱷᱩᱵ ᱪᱮᱦᱨᱟ ᱜᱤᱧ ᱧᱮᱞ ᱢᱮᱭᱟ᱾ ᱵᱩᱡᱷᱟᱹᱣ ᱥᱮ ᱦᱤᱞᱤ? ᱟᱫᱚ ᱠᱷᱩᱵ ᱪᱮᱦᱨᱟᱧ ᱧᱮᱞ ᱢᱮᱭᱟ ᱥᱮ? ᱦᱳᱭ᱾ ᱟᱫᱚ ᱟᱞᱮ ᱰᱟᱺᱜᱩᱣᱟᱹ ᱠᱚᱲᱟᱣᱟᱜ ᱠᱟᱛᱷᱟ ᱢᱟ ᱚᱠᱚᱭ ᱦᱤᱞᱤ ᱠᱚ ᱪᱚᱨᱚᱠ ᱠᱚ ᱧᱮᱞᱚᱜᱼᱟ, ᱩᱱᱠᱩ ᱥᱟᱞᱟᱜ ᱨᱚᱯᱚᱲ ᱥᱟᱱᱟ ᱠᱚᱣᱟ, ᱵᱩᱡᱷᱟᱹᱣ ᱪᱮ? ᱟᱪᱪᱷᱟ᱾ ᱟᱫᱚ ᱤᱧ ᱦᱚᱸ ᱠᱟᱹᱴᱤᱡ ᱢᱚᱱᱮ ᱵᱟᱲᱟ ᱠᱮᱜᱼᱟ, ᱟᱫᱚ ᱪᱚᱨᱚᱠ ᱜᱤᱧ ᱧᱮᱞ ᱢᱮᱭᱟ ᱥᱮ, ᱚᱱᱟ ᱠᱷᱟᱹᱛᱤᱨ ᱱᱚᱛᱮ ᱠᱟᱹᱴᱤᱡ ᱤᱧ ᱯᱟᱴᱮᱫ ᱦᱮᱡ ᱮᱱᱛᱮ ᱠᱟᱹᱴᱤᱡ ᱤᱧ ᱨᱚᱯᱚᱲ ᱧᱚᱜᱮᱫ ᱢᱮᱭᱟ, ᱵᱩᱡᱷᱟᱹᱣ᱾ ᱦᱚᱸ᱾ ᱥᱮ ᱠᱷᱟᱨᱟᱯ ᱮᱢ ᱵᱩᱡᱷᱟᱹᱣ? ᱵᱟᱝᱟ, ᱠᱷᱟᱨᱟᱯ ᱢᱟ ᱵᱟᱝᱟ᱾ ᱵᱟᱝᱟ᱾ ᱦᱤᱞᱤ ᱥᱟᱞᱟᱜ ᱢᱟ ᱱᱚᱝᱠᱟ ᱢᱟᱠᱚ ᱨᱚᱯᱚᱲ ᱵᱟᱲᱟᱭ᱾ ᱟᱫᱚ ᱟᱢ ᱦᱚᱸ ᱵᱟᱹᱵᱩ ᱥᱚᱢᱟᱱ ᱦᱚᱲ ᱠᱟᱱᱟᱢ ᱥᱮ᱾ ᱦᱳᱭ, ᱦᱳᱭ᱾ ᱟᱫᱚ ᱦᱤᱞᱤ, ᱢᱤᱫᱴᱟᱝ ᱠᱟᱛᱷᱟᱧ ᱞᱟᱹᱭᱟ, ᱵᱩᱡᱷᱟᱹᱣ ᱥᱮ? ᱪᱮᱫ ᱠᱟᱛᱷᱟ? ᱦᱮᱸ, ᱟᱞᱚᱢ ᱟᱹᱲᱤᱥᱚᱜᱼᱟ, ᱵᱩᱡᱷᱟᱹᱣ᱾ ᱵᱮᱥ ᱠᱟᱛᱷᱟ ᱜᱮ, ᱵᱮᱥ᱾ ᱦᱳᱭ, ᱦᱳᱭ, ᱞᱟᱹᱭ ᱢᱮ, ᱪᱮᱫᱟᱜ ᱤᱧ ᱟᱹᱲᱤᱥᱚᱜᱼᱟ? ᱥᱩᱱᱤᱛᱟ ᱦᱤᱞᱤ᱾ ᱦᱳᱭ᱾ ᱠᱟᱛᱷᱟ ᱫᱚ ᱦᱩᱭᱩᱜ ᱠᱟᱱᱟ, ᱠᱟᱛᱷᱟ ᱫᱚ ᱦᱩᱭᱩᱜ ᱠᱟᱱᱟ ᱦᱤᱞᱤ, ᱞᱟᱹᱭ ᱩᱛᱟᱹᱨ ᱤᱧ, ᱦᱮᱸ? I love you. ᱪᱮᱫ ᱮᱢ ᱢᱮᱱ ᱠᱮᱜᱼᱟ, ᱵᱤᱫᱷᱩᱣᱟᱹ ᱨᱟᱯᱟᱜ ᱦᱮᱨᱮ? I love you? ᱦᱳᱭ᱾ ᱮᱢᱟᱢ ᱠᱟᱱᱟ ᱞᱟᱝ ᱟᱢ ᱵᱷᱚᱫᱨᱚ ᱵᱟᱹᱵᱩ ᱫᱚ᱾ ᱦᱟᱯᱮ, ᱦᱟᱯᱮ ᱦᱤᱞᱤ, ᱦᱟᱯᱮ, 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 ᱦᱟᱯᱮ ᱦᱤᱞᱤ, ᱦᱟᱯᱮ, ᱦᱤᱞᱤ, ᱦᱟᱯᱮ᱾ ᱟᱫᱚ ᱚᱱᱠᱟᱢ ᱛᱷᱟᱯᱟᱭᱤᱧᱟ ᱟᱫᱚ? ᱵᱟᱹᱧ ᱛᱷᱟᱯᱟ ᱢᱮᱭᱟ? ᱟᱱᱞᱤᱢᱤᱴᱮᱰ᱾ ᱟᱫᱚ ᱟᱱᱞᱤᱢᱤᱴᱮᱰ ᱵᱟᱹᱧ ᱛᱷᱟᱯᱟ ᱢᱮᱭᱟ? ᱪᱮᱫ ᱤᱧ ᱵᱷᱩᱞ ᱠᱮᱫ ᱛᱮ? ᱞᱩᱛᱩᱨ ᱠᱚᱢ ᱯᱚᱴᱚᱢ ᱠᱟᱜᱼᱟ, ᱦᱟᱯᱮ ᱦᱤᱞᱤ, ᱦᱟᱯᱮ ᱦᱤᱞᱤ, ᱱᱚᱣᱟ ᱟᱞᱚᱢ ᱜᱚᱦᱚᱲ ᱛᱤᱧᱟ, ᱵᱟᱠᱷᱟᱡ ᱤᱧ ᱠᱟᱞᱟ ᱩᱛᱟᱹᱨᱚᱜᱼᱟ᱾ ᱪᱮᱫ ᱤᱧ ᱵᱷᱩᱞ ᱠᱮᱫ ᱛᱮ ᱦᱤᱞᱤ ᱚᱱᱠᱟᱢ ᱛᱷᱟᱯᱟᱭᱤᱧ ᱠᱟᱱᱟ? ᱪᱤᱞᱤᱢ ᱵᱷᱟᱹᱵᱤ ᱠᱤᱫᱤᱧᱟ, ᱦᱮᱸ? ᱟᱢᱤᱡ ᱫᱩᱞᱟᱹᱲ ᱜᱟᱛᱮ? ᱵᱟᱝᱟ ᱛᱚ, ᱦᱤᱞᱤᱧ ᱵᱷᱟᱹᱵᱤ ᱠᱟᱜ ᱢᱮ᱾ ᱦᱤᱞᱤ ᱫᱚ ᱢᱮᱱ, ᱦᱤᱞᱤ ᱢᱮᱱ ᱫᱚ ᱱᱚᱝᱠᱟ ᱫᱚ ᱵᱟᱝᱟ᱾ ᱚᱱᱟ ᱛᱷᱩᱛᱤ ᱢᱟᱡᱟ ᱫᱚ ᱮᱴᱟᱜ ᱛᱟᱦᱮᱱᱟ᱾ ᱟᱨ ᱱᱤᱛᱚᱜ ᱫᱚ ᱤᱧ ᱫᱚᱧ ᱡᱟᱶᱟᱭ ᱠᱟᱱᱟ ᱟᱢ ᱫᱟᱫᱟ ᱴᱷᱮᱱ, ᱦᱮᱞᱟ? ᱱᱚᱝᱠᱟ ᱫᱚ ᱵᱟᱢ ᱞᱟᱹᱭ ᱫᱟᱲᱮᱭᱟᱹᱧᱟ᱾ ᱦᱤᱞᱤ, I love you ᱫᱚ ᱵᱟᱹᱧ ᱢᱮᱱ ᱫᱟᱲᱮᱭᱟᱜᱼᱟ᱾ ᱵᱟᱢ ᱞᱟᱹᱭ ᱫᱟᱲᱮᱭᱟᱹᱧᱟ᱾ ᱟᱫᱚ ᱚᱱᱟ ᱠᱷᱟᱹᱛᱤᱨᱮᱢ ᱨᱟᱹᱜᱤᱭᱮᱱᱟ? ᱟᱫᱚ ᱵᱟᱹᱧ ᱨᱟᱹᱜᱤᱜᱼᱟ᱾ ᱟᱯᱮ ᱞᱮᱠᱟᱱ ᱵᱚᱫᱢᱟᱥ ᱤᱨᱤᱞ ᱠᱚᱲᱟ ᱛᱟᱦᱮᱱ ᱠᱷᱟᱹᱛᱤᱨ ᱟᱢ ᱫᱟᱫᱟ ᱠᱚᱫᱚ ᱵᱟᱦᱨᱮ ᱠᱟᱹᱢᱤ ᱦᱚᱸ ᱵᱟᱠᱚ ᱪᱟᱞᱟᱣ ᱫᱟᱲᱮᱭᱟᱜ ᱠᱟᱱᱟ᱾ ᱪᱮᱫᱟᱜ? ᱟᱨ ᱵᱟᱝ ᱚᱠᱚᱭ ᱠᱚᱠᱚ ᱪᱟᱹᱠᱨᱤ ᱠᱟᱜᱼᱟ ᱵᱟᱦᱨᱮ ᱥᱮᱫ ᱨᱮ, ᱩᱱᱠᱩ ᱦᱚᱸ ᱵᱟᱠᱚ ᱪᱟᱞᱟᱣ ᱫᱟᱲᱮᱭᱟᱜ ᱠᱟᱱᱟ᱾ ᱪᱮᱫ ᱠᱷᱟᱹᱛᱤᱨ? ᱪᱮᱫ ᱠᱷᱟᱹᱛᱤᱨ ᱵᱟᱝᱟ ᱥᱮ, ᱩᱱᱠᱩ ᱠᱚ ᱵᱷᱟᱹᱵᱤᱭᱟ ᱡᱮ ᱤᱧ ᱵᱟᱹᱦᱩ ᱪᱮᱛᱟᱱ ᱨᱮ ᱚᱠᱚᱭ ᱱᱚᱡᱚᱨ ᱠᱚ ᱯᱚᱠᱟᱭᱮᱜᱼᱟ, ᱚᱱᱟ ᱵᱚᱛᱚᱨ ᱛᱮᱜᱮ ᱵᱟᱠᱚ ᱪᱟᱞᱟᱜᱼᱟ ᱩᱱᱠᱩ ᱫᱚ᱾ ᱟᱪᱪᱷᱟ, ᱟᱨ ᱡᱟᱦᱟᱸᱭ ᱠᱚᱠᱚ ᱪᱟᱞᱟᱜ ᱠᱷᱟᱱ ᱵᱟᱹᱦᱩ ᱠᱚ ᱥᱟᱵ ᱠᱟᱛᱮ ᱠᱚ ᱪᱟᱞᱟᱜᱼᱟ᱾ ᱚ ᱦᱚᱸ, ᱢᱟᱱᱮ ᱩᱱᱠᱩ ᱠᱚ ᱵᱷᱟᱹᱵᱤᱭᱮᱜᱼᱟ ᱡᱮ ᱤᱧ ᱵᱟᱹᱦᱩ ᱡᱩᱫᱤ ᱚᱲᱟᱜ ᱨᱤᱧ ᱵᱟᱹᱜᱤ ᱦᱚᱴᱚ ᱟᱭᱟ, ᱟᱞᱮ ᱞᱮᱠᱟᱱ ᱵᱚᱫᱢᱟᱥ ᱤᱨᱤᱞ ᱠᱚᱲᱟ ᱤᱧ ᱵᱟᱹᱦᱩ ᱪᱮᱛᱟᱱ ᱨᱮ ᱱᱚᱡᱚᱨ ᱠᱚ ᱯᱚᱠᱟ᱾ ᱦᱳᱭ, ᱚᱱᱟ ᱛᱮᱜᱮ᱾ ᱚᱱᱟ ᱠᱷᱟᱹᱛᱤᱨ ᱱᱩᱠᱩᱨ ᱯᱩᱠᱩᱨ ᱨᱮᱜᱮ ᱠᱚ ᱛᱟᱦᱮᱱ ᱠᱟᱱᱟ᱾ ᱦᱳᱭ᱾ ᱢᱟᱱᱮ ᱥᱩᱠ ᱛᱮᱜᱮ ᱵᱟᱦᱨᱮ ᱨᱮ ᱵᱟᱠᱚ ᱛᱟᱦᱮᱸ ᱫᱟᱲᱮᱭᱟᱜ ᱠᱟᱱᱟ᱾ ᱦᱳᱭ, ᱵᱟᱠᱚ ᱛᱟᱦᱮᱸ ᱫᱟᱲᱮᱭᱟᱜ ᱠᱟᱱᱟ᱾ ᱠᱟᱹᱢᱤ ᱦᱚᱸ ᱵᱟᱠᱚ ᱠᱟᱹᱢᱤ ᱫᱟᱲᱮᱭᱟᱜ ᱠᱟᱱᱟ᱾ ᱵᱟᱠᱚ ᱠᱟᱹᱢᱤ ᱫᱟᱲᱮᱭᱟᱜ ᱠᱟᱱᱟ ᱥᱮ᱾ ᱟᱫᱚ ᱢᱟᱱᱮ ᱱᱚᱣᱟ ᱠᱚ ᱠᱟᱛᱷᱟ ᱯᱩᱨᱟᱹ ᱵᱟᱹᱲᱤᱡ ᱜᱮᱭᱟ ᱥᱮ ᱱᱚᱣᱟ ᱠᱚ ᱠᱟᱹᱢᱤ? ᱵᱟᱹᱲᱤᱡ ᱜᱮᱭᱟ᱾ ᱥᱤᱠᱷᱱᱟᱹᱛ ᱤᱧ ᱦᱚᱧ ᱧᱟᱢ ᱠᱮᱜᱼᱟ, ᱚᱵᱚᱥᱥᱚ ᱦᱤᱞᱤᱢ ᱞᱟᱹᱭ ᱠᱮᱜᱼᱟ, ᱵᱟᱹᱦᱩ ᱠᱩᱲᱤ ᱪᱮᱛᱟᱱ ᱨᱮ ᱱᱚᱡᱚᱨ ᱜᱤᱰᱤ ᱠᱟᱛᱷᱟ ᱫᱚ ᱵᱟᱝ᱾ ᱵᱟᱝᱟ, ᱱᱚᱣᱟ ᱫᱚ ᱟᱹᱰᱤ ᱵᱟᱹᱲᱤᱡ ᱠᱟᱛᱷᱟ ᱠᱟᱱᱟ᱾ ᱟᱹᱰᱤ ᱵᱟᱹᱲᱤᱡ ᱠᱟᱹᱢᱤ ᱠᱟᱱᱟ ᱵᱟᱝ? ᱦᱳᱭ᱾ ᱟᱨ ᱦᱤᱞᱤ ᱫᱚ ᱟᱭᱳ ᱥᱚᱢᱟᱱ ᱵᱟᱝ? ᱟᱭᱳ ᱥᱚᱢᱟᱱ ᱦᱚᱲ ᱟᱨ ᱵᱟᱝ ᱫᱟᱹᱭ ᱥᱚᱢᱟᱱ ᱦᱚᱲ᱾ ᱦᱳᱭ, ᱩᱱᱠᱩ ᱠᱚ ᱪᱮᱛᱟᱱ ᱨᱮᱦᱚᱸ ᱵᱟᱹᱲᱤᱡ ᱱᱚᱡᱚᱨ ᱜᱤᱰᱤ ᱠᱟᱛᱷᱟ ᱫᱚ ᱵᱟᱝᱟ᱾ ᱟᱨ ᱟᱢ ᱡᱩᱫᱤ ᱚᱱᱠᱟ ᱜᱮ ᱢᱚᱱᱮ ᱢᱮᱱᱟᱜ ᱛᱟᱢᱟ, ᱛᱚᱵᱮ ᱮᱴᱟᱜ ᱠᱩᱲᱤ ᱵᱟᱯᱞᱟ ᱩᱛᱟᱹᱨᱚᱜ ᱢᱮ᱾ ᱵᱟᱯᱞᱟ ᱪᱷᱤᱸᱰᱟᱹᱣ ᱩᱛᱟᱹᱨ᱾ ᱦᱳᱭ᱾ ᱡᱩᱫᱤ ᱤᱧᱟᱹᱜ ᱫᱩᱞᱟᱹᱲ ᱥᱟᱨᱥᱟᱜ ᱠᱟᱱᱟ᱾ ᱦᱳᱭ, ᱟᱢᱟᱜ ᱫᱩᱞᱟᱹᱲ ᱡᱩᱫᱤ ᱥᱟᱨᱥᱟᱜ ᱠᱟᱱᱟ, ᱛᱚᱵᱮ ᱠᱩᱲᱤ ᱧᱟᱢ ᱠᱟᱛᱮ ᱵᱟᱯᱞᱟ ᱩᱛᱟᱹᱨᱚᱜ ᱢᱮ᱾ ᱦᱮᱸ, ᱦᱮᱸ᱾ ᱮᱱᱛᱮ ᱨᱮᱦᱚᱸ ᱵᱟᱹᱦᱩ ᱠᱩᱲᱤ ᱠᱚ ᱦᱤᱞᱤ ᱦᱚᱲ ᱠᱚᱫᱚ ᱱᱚᱝᱠᱟ ᱠᱟᱛᱷᱟ ᱫᱚ ᱞᱟᱹᱭ ᱠᱟᱛᱷᱟ ᱵᱟᱝ᱾ ᱵᱟᱝᱟ᱾ ᱟᱨ ᱵᱟᱝᱠᱷᱟᱱ ᱫᱚ ᱯᱩᱞᱤᱥ ᱥᱴᱮᱥᱚᱱ ᱨᱮᱯᱮ ᱠᱮᱥ ᱤᱧᱟ᱾ ᱠᱮᱥᱟᱢ ᱵᱟ ᱪᱮᱛᱟᱞᱮ, ᱵᱟᱹᱜᱤᱭᱟᱢᱟᱞᱮ᱾ ᱦᱳᱭ, ᱦᱤᱞᱤ ᱤᱠᱟᱹ ᱠᱟᱹᱧ ᱢᱮ, ᱱᱤᱭᱟᱹ ᱫᱷᱟᱣ ᱢᱟᱱᱮ ᱟᱹᱰᱤ ᱜᱟᱱ ᱠᱟᱛᱷᱟᱧ ᱩᱭᱦᱟᱹᱨ ᱞᱮᱜᱼᱟ, ᱟᱹᱰᱤ ᱜᱟᱱ ᱵᱮᱵᱟᱹᱲᱤᱡ ᱤᱧ ᱠᱟᱹᱢᱤ ᱠᱮᱜᱼᱟ, ᱟᱹᱰᱤ ᱜᱟᱱ ᱠᱟᱛᱷᱟᱧ ᱞᱟᱹᱭ ᱥᱚᱫᱚᱨ ᱠᱮᱜᱼᱟ ᱦᱟᱱᱟ ᱱᱟᱣᱟ᱾ ᱤᱠᱟᱹ ᱠᱟᱹᱧ ᱢᱮ, ᱱᱤᱭᱟᱹ ᱫᱷᱟᱣ ᱤᱧ ᱫᱩᱧ ᱥᱮᱱ ᱩᱛᱟᱹᱨᱚᱜ ᱠᱟᱱᱟ᱾ ᱴᱷᱤᱠ ᱜᱮᱭᱟ ᱛᱚᱵᱮ, ᱪᱟᱞᱟᱜ ᱢᱮ ᱫᱩ᱾ ᱪᱟᱞᱟᱜ ᱠᱟᱱᱟᱢ ᱥᱮ ᱪᱮᱫ ᱮᱢ ᱠᱚᱭᱚᱜ ᱟᱠᱟᱜᱼᱟ? ᱪᱟᱞᱟᱜ ᱢᱮ ᱞᱚᱜᱚᱱ᱾